ᱵᱩᱡᱷᱟᱹᱣ ᱫᱟᱲᱮᱭᱟᱜ ᱠᱟᱱ ᱜᱮᱭᱟ ᱵᱚᱱ, ᱱᱚᱣᱟ ᱫᱚ ᱱᱮᱣᱛᱟ ᱜᱤᱨᱟᱹ ᱠᱟᱱᱟ᱾ ᱟᱨ ᱡᱟᱦᱟᱸ ᱥᱮᱬᱟ ᱥᱮᱬᱟ ᱚᱞ ᱟᱠᱟᱱᱟ, ᱟᱹᱫᱤᱢ ᱵᱟᱭᱟᱨ᱾ ᱛᱚ ᱟᱹᱫᱤᱢ ᱵᱟᱭᱟᱨ ᱥᱟᱱᱛᱟᱞᱤ ᱯᱷᱤᱞᱢ ᱨᱤᱞᱤᱡᱚᱜ ᱠᱟᱱᱟ 4/12/2022᱾ ᱴᱷᱟᱶ ᱫᱚ ᱦᱩᱭᱱᱟ ᱟᱥᱟᱱᱥᱳᱞ ᱨᱮᱱᱟᱜ ᱵᱟᱨᱱᱯᱩᱨ ᱨᱮᱱᱟᱜ ᱥᱚᱢᱯᱨᱤᱛᱤ ᱵᱷᱚᱵᱚᱱ ᱨᱮ, ᱟᱨ ᱴᱟᱭᱤᱢ ᱦᱩᱭᱱᱟ 10 ᱴᱟᱲᱟᱝ ᱠᱷᱚᱱ᱾ ᱟᱫᱚ ᱡᱟᱦᱟᱸᱭ ᱥᱩᱨ ᱥᱩᱯᱩᱨ ᱢᱮᱱᱟᱜ ᱯᱮ ᱛᱟᱵᱚᱱᱟ, ᱱᱮᱣᱛᱟ ᱛᱟᱦᱮᱸᱭᱮᱱᱟ, ᱥᱮᱴᱮᱨᱚᱜ ᱢᱟᱵᱚᱱ ᱱᱚᱣᱟ ᱯᱷᱤᱞᱢ ᱧᱮᱧᱮᱞ ᱞᱟᱹᱜᱤᱫ᱾ ᱟᱨ ᱱᱟᱥᱮᱱᱟᱜ ᱯᱷᱤᱞᱢ ᱤᱫᱤ ᱠᱟᱛᱮ ᱠᱟᱹᱴᱤᱡ ᱤᱧ ᱞᱟᱹᱭ ᱟᱵᱚᱱ ᱜᱮ᱾ ᱱᱚᱣᱟ ᱯᱷᱤᱞᱢ ᱯᱨᱚᱰᱟᱠᱥᱚᱱ ᱦᱟᱣᱩᱥ ᱫᱚ ᱦᱩᱭᱱᱟ, ᱯᱨᱚᱰᱟᱠᱥᱚᱱ ᱟᱠᱟᱫ ᱟᱭ SSMM ᱯᱨᱚᱰᱟᱠᱥᱚᱱᱥ᱾ ᱱᱚᱣᱟ ᱨᱮ ᱞᱤᱰ ᱡᱟᱦᱟᱸ ᱠᱮᱨᱮᱠᱴᱟᱨ ᱠᱤᱱ ᱠᱚᱨᱟᱣ ᱟᱠᱟᱫ ᱥᱩᱥᱟᱱᱛᱚ ᱢᱟᱱᱰᱤ ᱜᱚᱢᱠᱮ ᱛᱤᱠᱤᱱ, ᱟᱨ ᱯᱷᱤᱢᱮᱞ ᱞᱤᱰ ᱡᱟᱦᱟᱸᱭ ᱠᱤᱱ ᱠᱚᱨᱟᱣ ᱟᱠᱟᱫᱼᱟ ᱯᱨᱤᱛᱤ ᱥᱚᱨᱮᱱ ᱛᱤᱠᱤᱱ᱾ ᱰᱤᱨᱮᱠᱴᱟᱨ ᱟᱵᱤᱨ ᱵᱟᱫᱚᱞᱤ, ᱡᱟᱦᱟᱸᱭ ᱮᱱᱴᱤ ᱨᱳᱞ ᱨᱮ ᱥᱮ ᱵᱟᱝᱠᱷᱟᱱ ᱵᱷᱤᱞᱮᱱ ᱨᱮ, ᱩᱱᱠᱤᱱ ᱫᱚᱠᱤᱱ ᱦᱩᱭᱱᱟ ᱠᱟᱞᱤᱪᱚᱨᱚᱱ ᱦᱮᱢᱵᱨᱚᱢ, ᱢᱟᱱᱮ ᱠᱟᱞᱤᱫᱟ ᱛᱤᱠᱤᱱᱟᱜ ᱟᱹᱰᱤ ᱫᱤᱱ ᱛᱟᱭᱚᱢ ᱢᱤᱫᱴᱟᱝ ᱱᱚᱝᱠᱟᱱ ᱯᱷᱤᱞᱢ ᱨᱮ ᱱᱟᱜ ᱠᱤᱱ ᱧᱮᱞᱚᱜᱼᱟ᱾ ᱟᱵᱚ ᱟᱹᱰᱤ ᱢᱟᱨᱮ ᱟᱨᱴᱤᱥᱴ ᱠᱟᱱᱟ ᱠᱤᱱ, ᱠᱷᱩᱵ ᱜᱮ ᱮᱠᱥᱟᱭᱤᱴᱢᱮᱱᱴ ᱢᱚᱱᱮ ᱨᱮ᱾ ᱟᱫᱚ ᱠᱷᱟᱱ ᱚᱱᱟ ᱠᱟᱛᱷᱟ ᱜᱮ, ᱡᱟᱦᱟᱸᱭ ᱠᱚ ᱥᱩᱨ ᱥᱩᱯᱩᱨ ᱢᱮᱱᱟᱜ ᱛᱟᱯᱮ ᱛᱟᱵᱚᱱᱟ, ᱥᱮᱴᱮᱨᱚᱜ ᱟᱯᱮ᱾ ᱟᱨ ᱚᱱᱟ ᱪᱷᱟᱲᱟ ᱛᱮ ᱟᱭᱢᱟ ᱦᱚᱲ ᱜᱮᱵᱚᱱ ᱩᱭᱦᱟᱹᱨᱚᱜ ᱠᱟᱱᱟ ᱯᱟᱞᱮ, ᱡᱟᱦᱟᱸᱭ ᱥᱟᱺᱜᱤᱧ ᱠᱚᱨᱮ ᱢᱮᱱᱟᱜ ᱯᱮᱭᱟ ᱯᱮ, ᱧᱮᱞᱮᱫ ᱜᱮᱭᱟᱞᱮ, ᱟᱞᱮ ᱫᱚ ᱛᱟᱦᱞᱮ ᱪᱮᱫ ᱞᱮ ᱪᱤᱠᱟᱹᱭᱟ, ᱥᱟᱺᱜᱤᱧ ᱨᱮ ᱢᱮᱱᱟᱜ ᱞᱮᱭᱟ᱾ ᱟᱫᱚ ᱠᱷᱟᱱ ᱱᱚᱣᱟ ᱯᱷᱤᱞᱢ ᱚᱱᱠᱟ ᱜᱮ ᱱᱟᱦᱟᱜ ᱜᱚᱴᱟ ᱜᱮ ᱥᱳ ᱨᱮᱱᱟᱜ ᱯᱞᱟᱱ ᱢᱮᱱᱟᱜᱼᱟ᱾ ᱟᱥᱟᱢ ᱠᱷᱚᱱᱟᱜ ᱮᱦᱚᱵ ᱠᱟᱛᱮ ᱳᱭᱮᱥᱴ ᱵᱮᱝᱜᱚᱞ ᱨᱮᱱᱟᱜ ᱩᱛᱛᱚᱨ ᱵᱚᱝᱜᱚ ᱠᱷᱚᱱᱟᱜ ᱮᱦᱚᱵ ᱠᱟᱛᱮ ᱫᱚᱠᱠᱷᱤᱱ ᱵᱚᱝᱜᱚ ᱠᱚᱦᱚᱸ, ᱥᱟᱶᱛᱮ ᱡᱷᱟᱲᱠᱷᱚᱸᱰ ᱠᱚᱦᱚᱸ, ᱩᱲᱤᱥᱥᱟ ᱠᱚᱦᱚᱸ᱾ ᱟᱫᱚ ᱱᱟᱥᱮ ᱠᱷᱚᱵᱚᱨ ᱦᱟᱛᱟᱣ ᱛᱟᱵᱚᱱ ᱯᱮ ᱡᱮ ᱛᱤᱥ ᱛᱤᱥ ᱚᱠᱟ ᱠᱚᱨᱮ ᱱᱚᱣᱟ ᱦᱟᱸᱜ ᱮ ᱥᱳᱭᱮᱜᱼᱟ, ᱤᱱᱟᱹ ᱢᱤᱫᱴᱟᱝ ᱠᱟᱛᱷᱟ᱾ ᱟᱨ ᱥᱟᱶᱛᱮ ᱦᱩᱭ ᱫᱟᱲᱮᱭᱟᱜᱼᱟ ᱤᱧ ᱴᱷᱮᱱ ᱦᱚᱸ, ᱱᱚᱣᱟ ᱤᱧᱟᱹᱜ ᱥᱳᱥᱟᱞ ᱢᱤᱰᱤᱭᱟ ᱛᱟᱞᱟ ᱛᱮᱦᱚᱸ ᱦᱩᱭ ᱫᱟᱲᱮᱭᱟᱜᱼᱟ ᱱᱚᱣᱟ ᱨᱮᱱᱟᱜ ᱟᱯᱰᱮᱴ ᱯᱮ ᱧᱟᱢ ᱫᱟᱲᱮᱭᱟᱜ ᱛᱟᱵᱚᱱᱟ᱾ ᱟᱫᱚ ᱠᱷᱟᱱ ᱢᱟ ᱱᱮᱣᱛᱟ ᱛᱟᱦᱮᱸᱭᱮᱱᱟ, ᱫᱟᱨᱟᱭ ᱠᱟᱱ 4/12/2022 ᱨᱮ ᱥᱮᱴᱮᱨᱚᱜ ᱢᱟᱵᱚᱱ ᱫᱚᱢᱮᱞ ᱫᱚᱢᱮᱞ ᱟᱨ ᱧᱮᱞ ᱢᱟᱵᱚᱱ ᱟᱨ ᱵᱩᱜᱤ ᱵᱟᱹᱲᱤᱡ ᱨᱟᱭ ᱵᱚᱱ ᱮᱢ ᱢᱟ᱾ ᱢᱟ ᱮᱱᱠᱷᱟᱱ ᱱᱤᱭᱟᱹ ᱜᱮ ᱢᱮᱱ ᱠᱟᱛᱮᱧ ᱢᱩᱪᱟᱹᱫ ᱠᱮᱜᱼᱟ᱾